ᱱᱚᱣᱟ ᱥᱤᱢᱞᱟᱯᱟᱞ ᱨᱮᱦᱚᱸ ᱢᱮᱱᱟᱜᱼᱟ᱾ ᱪᱮᱫ ᱠᱟᱱᱟ ᱚᱱᱟ ᱫᱚ? ᱚᱱᱟ ᱫᱚ FRA 2006᱾ ᱠᱷᱟᱴᱚ ᱛᱤᱧ ᱞᱟᱹᱭᱟ, ᱟᱨ 5 ᱢᱤᱱᱤᱴ᱾ 2006 ᱪᱮᱫ ᱠᱚ ᱢᱮᱱᱫᱟ ᱱᱚᱰᱮ? ᱡᱟᱦᱟᱸ ᱫᱚ ᱢᱟᱱᱮ 1 ᱡᱟᱱᱩᱣᱟᱨᱤ 2008 ᱠᱷᱚᱱ ᱤᱢᱯᱞᱤᱢᱮᱱᱴᱮᱥᱚᱱ ᱠᱟᱱᱟ, ᱱᱳᱴᱤᱯᱷᱤᱠᱮᱥᱚᱱ ᱮᱦᱚᱵ ᱫᱚ ᱠᱟᱱᱟ 2006 ᱨᱮᱜᱮ᱾ ᱛᱚ ᱱᱚᱰᱮ ᱪᱮᱫ ᱠᱚ ᱢᱮᱱ ᱠᱟᱫᱟ? ᱱᱚᱰᱮ ᱠᱚ ᱢᱮᱱ ᱠᱟᱫᱟ, ᱱᱩᱠᱩ ᱡᱟᱦᱟᱸᱭ ᱟᱹᱫᱤᱵᱟᱹᱥᱤ ᱠᱚ ᱵᱤᱨ ᱵᱩᱨᱩ ᱨᱮᱠᱚ ᱛᱟᱦᱮᱱᱟ ᱜᱤᱨᱟᱹᱵᱟᱹᱥᱤ ᱠᱟᱛᱮᱫ, ᱩᱱᱠᱩ ᱚᱛ ᱦᱟᱥᱟ ᱨᱮᱱᱟᱜ ᱫᱟᱲᱮ, ᱩᱱᱠᱩᱣᱟᱜ ᱡᱟᱦᱟᱸ ᱱᱤᱭᱟᱢ ᱱᱮᱢᱟᱪᱟᱨ ᱫᱷᱚᱨᱚᱢ ᱠᱚᱨᱚᱢ, ᱤᱱᱟᱹ ᱠᱚ ᱢᱟᱱᱟᱣ ᱵᱟᱛᱟᱣ ᱨᱮᱱᱟᱜ ᱫᱟᱲᱮ, ᱚᱱᱟ ᱮᱞᱟᱠᱟ ᱨᱮ ᱡᱟᱦᱟᱸ ᱛᱤᱱᱟᱹᱜ ᱡᱤᱵᱽ ᱡᱤᱭᱟᱹᱞᱤ ᱠᱚ ᱢᱮᱱᱟᱜ ᱠᱚᱣᱟ, ᱩᱱᱠᱩ ᱥᱚᱸᱜᱮ ᱥᱩᱞᱩᱠ ᱥᱟᱹᱜᱟᱹᱭ ᱛᱮᱭᱟᱨ ᱠᱟᱛᱮᱫ ᱩᱱᱠᱩ ᱦᱚᱸ ᱵᱟᱧᱪᱟᱣ ᱨᱮᱱᱟᱜ ᱦᱚᱨ ᱰᱟᱦᱟᱨ ᱩᱫᱩᱜ, ᱟᱨ ᱟᱹᱫᱤᱵᱟᱹᱥᱤ ᱠᱚᱣᱟᱜ ᱡᱤᱭᱚᱱ ᱡᱤᱵᱤᱠᱟ ᱡᱚᱢ ᱧᱩ ᱨᱮᱱᱟᱜ ᱜᱚᱴᱟ ᱵᱩᱴᱟᱹ ᱞᱟᱹᱜᱤᱫ ᱱᱚᱣᱟ FRA implementation ᱦᱩᱭ ᱠᱟᱱᱟ᱾ ᱟᱹᱰᱤ ᱢᱟᱨᱟᱝ, ᱟᱹᱰᱤ ᱢᱟᱨᱟᱝ ᱡᱤᱱᱤᱥ ᱠᱟᱱᱟ ᱱᱚᱣᱟ, ᱢᱟᱱᱮ ᱥᱚᱦᱚᱡ ᱛᱮ ᱵᱟᱝ ᱢᱩᱪᱟᱹᱫᱚᱜᱼᱟ᱾ ᱛᱟᱦᱞᱮ FRA ᱪᱮᱫ ᱠᱚ ᱢᱮᱱᱫᱟ, ᱥᱩᱫᱷᱩ ᱵᱟᱲᱟᱭ ᱠᱟᱜ ᱯᱮ, ᱠᱷᱩᱵ ᱠᱷᱟᱴᱚ ᱢᱟᱪᱷᱟᱛᱮ᱾ FRA ᱢᱮᱱᱫᱟ, ᱡᱟᱦᱟᱸ ᱛᱤᱱᱟᱹᱜ ᱟᱹᱛᱩ ᱢᱮᱱᱟᱜᱼᱟ, ᱡᱟᱦᱟᱸ ᱫᱚ ᱵᱤᱨ ᱛᱟᱞᱟ ᱠᱚᱨᱮ ᱥᱮ ᱵᱤᱨ ᱯᱞᱚᱴ ᱨᱮ ᱢᱮᱱᱟᱜᱼᱟ, ᱥᱮ ᱵᱤᱨ ᱯᱞᱚᱴ ᱥᱮ ᱵᱤᱨ ᱵᱩᱨᱩ ᱪᱮᱛᱟᱱ ᱨᱮ ᱱᱤᱨᱵᱷᱚᱨᱥᱤᱞ ᱠᱟᱱᱟ ᱠᱚ ᱚᱱᱠᱟᱱ ᱢᱟᱹᱱᱢᱤ ᱠᱚ, ᱵᱟᱲᱟᱭ ᱢᱟᱵᱚᱱ ᱵᱟᱯ ᱫᱷᱚᱱ ᱠᱚ, ᱟᱹᱰᱤ ᱤᱢᱯᱚᱨᱴᱮᱱᱴ ᱠᱟᱛᱷᱟ ᱠᱟᱱᱟ ᱱᱚᱣᱟ᱾ ᱛᱟᱦᱞᱮ ᱩᱱᱠᱩ ᱪᱤᱠᱟ ᱫᱟᱲᱮᱭᱟᱜᱼᱟ ᱠᱚ? ᱩᱱᱠᱩ ᱜᱨᱟᱢ ᱥᱚᱵᱷᱟ ᱠᱚ ᱵᱮᱨᱮᱫ ᱫᱟᱲᱮᱭᱟᱜᱼᱟ, ᱚᱱᱟ ᱯᱷᱤᱯᱛᱷ ᱥᱤᱰᱩᱞ ᱞᱮᱠᱟᱜᱮ ᱮᱠᱴᱩ ᱠᱚᱢ ᱫᱟᱲᱮ, ᱜᱨᱟᱢ ᱥᱚᱵᱷᱟ ᱠᱚ ᱛᱮᱭᱟᱨ ᱫᱟᱲᱮᱭᱟᱜᱼᱟ᱾ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱟᱦᱟᱸ ᱫᱚ ᱵᱷᱳᱴᱟᱨ ᱠᱟᱱᱟ ᱠᱚ, ᱩᱱᱠᱩ ᱟᱛᱮ ᱜᱨᱟᱢ ᱥᱚᱵᱷᱟ ᱠᱚ ᱛᱮᱭᱟᱨ ᱫᱟᱲᱮᱭᱟᱜᱼᱟ᱾ ᱟᱨ ᱚᱱᱟ ᱜᱨᱟᱢ ᱥᱚᱵᱷᱟ ᱛᱤᱱᱟᱹᱜ ᱫᱟᱲᱮ ᱢᱮᱱᱟᱜ ᱛᱟᱭᱟ? ᱚᱱᱟ ᱜᱨᱟᱢ ᱥᱚᱵᱷᱟ ᱨᱮᱱᱟᱜ ᱫᱟᱲᱮ ᱫᱚ ᱦᱩᱭᱩᱜ ᱠᱟᱱᱟ ᱯᱨᱟᱭ, ᱯᱩᱨᱟᱹᱴᱟ ᱫᱚ ᱵᱟᱝ, ᱯᱷᱤᱯᱛᱷ ᱥᱤᱰᱩᱞ ᱮᱞᱟᱠᱟ ᱞᱮᱠᱟᱜᱮ᱾ ᱚᱱᱟ ᱜᱨᱟᱢ ᱥᱚᱵᱷᱟ ᱥᱚᱢᱢᱚᱛᱤ ᱵᱮᱜᱚᱨ ᱚᱱᱟ ᱮᱞᱟᱠᱟ ᱨᱮ ᱪᱮᱫ ᱯᱨᱚᱡᱮᱠᱴ ᱵᱟᱝ ᱦᱩᱭ ᱫᱟᱲᱮᱭᱟᱜᱼᱟ᱾ ᱟᱞᱮ ᱞᱟᱹᱲᱦᱟᱹᱭ ᱪᱟᱹᱞᱩᱜ ᱠᱟᱱᱟ ᱯᱩᱨᱩᱞᱤᱭᱟᱹ ᱨᱮ, ᱟᱡᱳᱫᱤᱭᱟᱹ ᱵᱩᱨᱩ, ᱡᱟᱦᱟᱸ ᱫᱚ ᱥᱩᱛᱟᱹᱱ ᱴᱟᱺᱰᱤ ᱢᱮᱱᱟᱜ ᱛᱟᱵᱚᱱᱟ ᱟᱵᱚᱣᱟᱜ, ᱚᱸᱰᱮ ᱴᱷᱩᱨᱜᱟ ᱯᱟᱢᱯ ᱥᱴᱳᱨᱮᱡᱽ, ᱵᱟᱫᱩᱝ ᱯᱟᱢᱯ ᱥᱴᱳᱨᱮᱡᱽ, ᱠᱟᱱᱴᱷᱟᱲ ᱡᱷᱟᱨᱱᱟ ᱯᱟᱢᱯ ᱥᱴᱳᱨᱮᱡᱽ, ᱱᱚᱝᱠᱟ ᱠᱟᱛᱮ ᱯᱩᱱᱭᱟ ᱥᱴᱳᱨᱮᱡᱽ ᱠᱚ ᱵᱮᱱᱟᱣ ᱞᱟᱹᱜᱤᱫ ᱯᱟᱢᱯ ᱥᱴᱳᱨᱮᱡᱽ᱾ ᱪᱷᱚᱴᱤ ᱠᱚ ᱢᱮᱱᱫᱟ ᱰᱮᱢ ᱠᱚ ᱵᱮᱱᱟᱣᱟ, ᱟᱯᱟᱨ ᱞᱳᱣᱟᱨ᱾ ᱛᱤᱱᱟᱹᱜ ᱡᱟᱭᱜᱟ ᱪᱟᱞᱟᱜᱼᱟ, ᱛᱤᱱᱟᱹᱜ ᱫᱟᱨᱮ ᱢᱟᱜᱚᱜᱼᱟ᱾ ᱟᱵᱚᱣᱟᱜ ᱢᱟᱨᱟᱝ ᱵᱩᱨᱩ ᱛᱷᱟᱱ ᱢᱮᱱᱟᱜᱼᱟ, ᱚᱸᱰᱮ ᱦᱚᱸ ᱚᱱᱟ ᱫᱷᱟᱥᱟᱣ ᱩᱛᱟᱹᱨᱚᱜᱼᱟ, ᱟᱵᱚ ᱥᱩᱛᱟᱹᱱ ᱴᱟᱺᱰᱤ ᱰᱩᱵᱩᱡᱚᱜᱼᱟ᱾ ᱚᱱᱟ ᱞᱟᱹᱜᱤᱫ ᱚᱸᱰᱮ ᱞᱟᱹᱲᱦᱟᱹᱭ ᱪᱟᱹᱞᱩᱜ ᱠᱟᱱᱟ, ᱚᱸᱰᱮ ᱠᱮᱥ ᱦᱩᱭ ᱠᱟᱱᱟ᱾ ᱟᱨ 2006 ᱯᱷᱚᱨᱮᱥᱴ ᱨᱟᱭᱤᱴ ᱮᱠᱴ ᱨᱮᱱᱟᱜ ᱟᱫᱷᱟᱨ ᱛᱮᱜᱮ ᱟᱞᱮ ᱛᱤᱦᱤᱧ ᱦᱟᱹᱵᱤᱡ ᱦᱚᱸ ᱠᱤᱱᱛᱩ ᱚᱸᱰᱮ ᱠᱤᱱᱛᱩ ᱯᱨᱚᱡᱮᱠᱴ ᱯᱟᱥ ᱠᱟᱛᱮᱫ, ᱯᱟᱥ ᱠᱟᱱᱟ, ᱴᱮᱱᱰᱟᱨ ᱩᱰᱩᱠ ᱠᱟᱱᱟ, ᱢᱮᱱᱠᱷᱟᱱ ᱱᱚᱜᱼᱚ ᱱᱚᱣᱟ ᱡᱟᱦᱟᱸ ᱜᱨᱟᱢ ᱥᱚᱵᱷᱟ ᱫᱟᱲᱮ, FR ᱨᱮᱱᱟᱜ ᱫᱟᱲᱮ ᱛᱮ ᱚᱸᱰᱮ ᱠᱤᱱᱛᱩ ᱯᱨᱚᱡᱮᱠᱴ ᱱᱤᱛ ᱦᱟᱹᱵᱤᱡ ᱛᱮ ᱟᱹᱣᱨᱤ ᱦᱩᱭᱩᱜᱼᱟ᱾ ᱟᱨ ᱚᱸᱰᱮ ᱵᱟᱞᱮ ᱦᱩᱭ ᱦᱚᱪᱚᱣᱟᱜᱼᱟ᱾ ᱪᱟᱦᱮ ᱡᱤᱣᱤ ᱪᱟᱞᱟᱜᱼᱟ, ᱢᱮᱱᱠᱷᱟᱱ ᱟᱡᱚᱫᱤᱭᱟᱹ ᱵᱩᱨᱩ ᱫᱷᱟᱥᱟᱣ ᱠᱟᱛᱮᱫ ᱚᱸᱰᱮ ᱯᱨᱚᱡᱮᱠᱴ ᱠᱚ ᱵᱮᱱᱟᱣᱟ ᱟᱨ ᱟᱵᱚᱣᱟᱜ ᱢᱟᱨᱟᱝ ᱵᱩᱨᱩ ᱛᱷᱟᱱ ᱫᱷᱟᱥᱟᱜᱼᱟ ᱟᱨ ᱥᱩᱛᱟᱹᱱ ᱴᱟᱺᱰᱤ ᱰᱩᱵᱩᱡᱚᱜᱼᱟ, ᱱᱚᱝᱠᱟᱱ ᱠᱟᱹᱢᱤ ᱵᱟᱞᱮ ᱠᱚᱨᱟᱣ ᱦᱚᱪᱚ ᱟᱠᱚᱣᱟ᱾ ᱟᱨ ᱚᱱᱟ ᱞᱟᱹᱜᱤᱫ ᱱᱚᱣᱟ ᱫᱚ ᱫᱟᱲᱮ ᱦᱩᱭᱩᱜ ᱠᱟᱱᱟ, ᱱᱚᱣᱟ ᱫᱚ FRA 2006᱾ ᱟᱯᱮ ᱴᱷᱮᱱ ᱦᱚᱸ ᱱᱮᱦᱚᱨ ᱡᱚᱦᱟᱨ ᱛᱟᱦᱮᱱ ᱠᱟᱱᱟ, ᱱᱚᱜᱼᱚ ᱱᱚᱣᱟ 2006 ᱯᱷᱚᱨᱮᱥᱴ ᱨᱟᱭᱤᱴ ᱮᱠᱴ ᱤᱫᱤ ᱠᱟᱛᱮ ᱜᱟᱞᱢᱟᱨᱟᱣ ᱛᱟᱵᱚᱱ ᱯᱮ, ᱥᱮᱢᱤᱱᱟᱨ ᱫᱚᱦᱚᱭ ᱛᱟᱵᱚᱱ ᱯᱮ, ᱛᱤᱱᱟᱹᱜ ᱫᱟᱲᱮ ᱠᱚ ᱮᱢ ᱠᱟᱫᱟ᱾ ᱱᱩᱠᱩ ᱠᱚ ᱢᱮᱱᱟ ᱪᱮᱫ? ᱱᱩᱠᱩ ᱫᱤᱠᱩ ᱯᱩᱥᱤ ᱡᱟᱦᱟᱸᱭ ᱯᱷᱚᱨᱮᱥᱴ ᱨᱮᱱ ᱦᱚᱲ, ᱩᱱᱠᱩ ᱪᱮᱫ ᱠᱚ ᱢᱮᱱᱟ? ᱩᱱᱠᱩ ᱠᱚ ᱢᱮᱱᱟ, "আমরা তো দিয়েছি, আমরা তো" ᱵᱤᱨ ᱵᱩᱨᱩ ᱫᱚ ᱚᱠᱚᱭᱟᱜ? ᱵᱤᱨ ᱵᱩᱨᱩ ᱫᱚ ᱚᱠᱚᱭᱟᱜ? ᱟᱵᱚᱣᱟᱜ, ᱟᱵᱚᱣᱟᱜ᱾ ᱪᱮᱫ ᱠᱚ ᱢᱮᱱᱟ ᱵᱟᱲᱟᱭ ᱠᱟᱜ ᱯᱮ? ᱩᱱᱠᱩ ᱠᱚ ᱢᱮᱱᱟ ᱯᱷᱚᱨᱮᱥᱴ ᱰᱤᱯᱟᱨᱴᱢᱮᱱᱴ, ᱯᱷᱚᱨᱮᱥᱴ ᱰᱤᱯᱟᱨᱴᱢᱮᱱᱴ ᱫᱚ ᱵᱟᱯᱮᱨᱟᱜ ᱥᱚᱢᱯᱚᱛᱤ ᱫᱚ ᱵᱟᱝ ᱠᱟᱱᱟ ᱵᱤᱨ ᱵᱩᱨᱩ ᱫᱚ᱾ ᱵᱤᱨ ᱵᱩᱨᱩ ᱫᱚ ᱥᱟᱱᱛᱟᱲ ᱠᱚᱣᱟᱜ ᱠᱟᱱᱟ, ᱟᱹᱫᱤᱢ ᱠᱚᱣᱟᱜ ᱠᱟᱱᱟ᱾ FRA ᱯᱟᱲᱦᱟᱣ ᱛᱟᱵᱚᱱ ᱯᱮ, ᱚᱸᱰᱮ ᱯᱩᱥᱴᱟᱹᱣ ᱚᱞ ᱢᱮᱱᱟᱜᱼᱟ᱾ ᱩᱱᱠᱩ ᱫᱚᱠᱚ ᱧᱮᱞᱟ, ᱟᱞᱚ ᱚᱸᱰᱮ ᱫᱟᱨᱮ ᱟᱞᱚ ᱠᱚ ᱢᱟᱜ ᱪᱟᱵᱟᱭ ᱢᱟ, ᱵᱤᱨ ᱡᱤᱵᱽᱼᱡᱤᱭᱟᱹᱞᱤ ᱟᱞᱚ ᱠᱚ ᱠᱷᱚᱛᱤᱜ ᱢᱟ, ᱚᱸᱰᱮ ᱠᱳᱱᱳ ᱩᱱᱠᱩ ᱠᱨᱤᱢᱤᱱᱟᱞ ᱠᱚ ᱡᱟᱦᱟᱸᱭ ᱪᱳᱨᱟ ᱠᱟᱨᱵᱟᱨ ᱟᱞᱚ ᱠᱚ ᱦᱤᱡᱩᱜ ᱢᱟ, ᱱᱮᱜᱼᱮ ᱱᱤᱭᱟᱹ ᱧᱮᱞ ᱨᱮᱱᱟᱜ ᱟᱺᱜᱤᱵᱷᱟᱨ ᱠᱟᱱ ᱛᱟᱠᱚᱣᱟ᱾ ᱢᱮᱱᱠᱷᱟᱱ ᱟᱥᱞᱤ ᱫᱟᱲᱮ ᱫᱚ ᱚᱠᱚᱭᱟᱜ ᱠᱟᱱᱟ, ᱟᱹᱭᱫᱟᱹᱨ ᱫᱚ ᱚᱠᱚᱭᱟᱜ ᱠᱟᱱᱟ? ᱟᱹᱫᱤᱵᱟᱹᱥᱤ ᱠᱚᱣᱟᱜ ᱠᱟᱱᱟ᱾ ᱯᱚᱨᱤᱥᱠᱟᱨ ᱚᱞ ᱢᱮᱱᱟᱜᱼᱟ ᱚᱱᱟᱨᱮ 2006 ᱜᱨᱟᱢ ᱥᱚᱵᱷᱟ ᱨᱮ᱾ ᱚᱸᱰᱮ ᱜᱨᱟᱢ ᱥᱚᱵᱷᱟ ᱨᱮ ᱧᱮᱞ ᱛᱟᱵᱚᱱ ᱯᱮ ᱛᱤᱱᱟᱹᱜ ᱫᱟᱲᱮ ᱛᱟᱠᱚ᱾ ᱟᱨ ᱚᱸᱰᱮ ᱢᱮᱱᱟᱜᱼᱟ ᱡᱟᱦᱟᱸ ᱫᱚ ᱦᱩᱭᱩᱜ ᱠᱟᱱᱟ ᱵᱚᱱᱟᱫᱷᱤᱠᱟᱨ ᱠᱚᱢᱤᱴᱤ, ᱱᱩᱠᱩᱣᱟᱜ ᱦᱩᱭᱩᱜ ᱠᱟᱱᱟ ᱟᱥᱚᱞ ᱫᱟᱲᱮ᱾ ᱠᱤᱱᱛᱩ ᱵᱚᱱᱟᱫᱷᱤᱠᱟᱨ ᱠᱚᱢᱤᱴᱤ ᱵᱟᱝ ᱠᱚ ᱠᱚᱨᱟᱣ ᱦᱚᱪᱚᱣᱟᱜ ᱠᱟᱱᱟ᱾ ᱤᱧ ᱦᱚᱞᱚᱯ ᱠᱟᱛᱮᱧ ᱢᱮᱱ ᱫᱟᱲᱮᱭᱟᱜᱼᱟ, ᱟᱯᱮ ᱱᱚᱣᱟ ᱮᱞᱟᱠᱟ ᱨᱮ, ᱵᱤᱨ ᱵᱩᱨᱩ ᱮᱞᱟᱠᱟ ᱨᱮ ᱟᱯᱮ ᱵᱟᱹᱱᱩᱜ ᱛᱟᱯᱮᱭᱟ᱾ ᱵᱟᱹᱱᱩᱜ ᱛᱟᱯᱮᱭᱟ ᱢᱟᱱᱮ ᱪᱮᱫ? ᱡᱟᱦᱟᱸ ᱫᱚ ᱱᱤᱭᱚᱢ ᱚᱱᱩᱡᱟᱭᱤ ᱠᱟᱱᱟ, ᱡᱟᱦᱟᱸ ᱫᱚ SDO ᱥᱚᱢᱢᱚᱛᱤ ᱮᱢᱟᱜᱼᱟ, ᱚᱱᱠᱟ ᱠᱟᱛᱮ ᱠᱤᱱᱛᱩ ᱵᱟᱝ ᱠᱚ ᱠᱚᱨᱟᱣ ᱠᱟᱫᱟ᱾ ᱜᱚᱴᱟ ᱯᱚᱥᱪᱤᱢ ᱵᱟᱝᱞᱟ ᱨᱮ ᱢᱤᱫᱴᱮᱱ ᱦᱚᱸ ᱠᱤᱱᱛᱩ ᱩᱱᱠᱩ ᱜᱨᱟᱢ ᱥᱚᱵᱷᱟ ᱵᱟᱝ ᱠᱚ ᱛᱮᱭᱟᱨ ᱠᱟᱫᱟ, ᱡᱟᱦᱟᱸ ᱫᱟᱭᱤᱛᱛᱚ ᱛᱟᱦᱮᱸ ᱠᱟᱱᱟ ᱜᱚᱵᱷᱢᱮᱱᱴᱟᱜ, ᱪᱟᱦᱮ ᱡᱟᱦᱟᱸᱭ ᱜᱚᱵᱷᱢᱮᱱᱴ ᱜᱮ ᱦᱩᱭ ᱦᱚᱪᱚ᱾ ᱩᱱᱠᱩ ᱪᱮᱫ ᱠᱚ ᱢᱮᱱᱟ ᱵᱟᱲᱟᱭ ᱠᱟᱜ ᱯᱮ? ᱩᱱᱠᱩ ᱠᱚ ᱢᱮᱱᱟ ᱠᱤ, "আমরা তো করে দিয়েছি তোমাদের, ফরেস্ট প্রোটেকশন কমিটি আছে তোমাদের, এই বন রক্ষা কমিটি আছে, 60-40 আছে, 40% গাছগুলো কাটছি, 40% টাকা দিচ্ছি।" ᱥᱟᱱᱛᱟᱲ ᱦᱚᱯᱚᱱ ᱥᱮ ᱟᱹᱫᱤᱢ ᱠᱚ ᱟᱹᱰᱤ ᱠᱩᱥᱤ, ᱞᱟᱠᱷ ᱴᱟᱠᱟ ᱞᱮ ᱧᱟᱢ ᱠᱮᱫᱟ᱾ ᱟᱨᱮ ᱵᱟᱯᱫᱷᱚᱱ, ᱚᱱᱟ ᱵᱩᱨᱩ, ᱚᱱᱟ ᱵᱤᱨ ᱫᱚ 100% ᱟᱯᱮᱭᱟᱜ ᱠᱟᱱᱟ᱾ ᱟᱨ ᱱᱩᱠᱩ ᱪᱮᱫ ᱠᱚ ᱢᱮᱱᱫᱟ? ᱢᱮᱱᱫᱟ ᱯᱷᱚᱨᱮᱥᱴ ᱯᱨᱚᱴᱮᱠᱥᱚᱱ ᱠᱚᱢᱤᱴᱤ᱾ ᱟᱨ ᱠᱚ ᱪᱮᱫ ᱠᱚ ᱢᱮᱱᱫᱟ? ᱡᱚᱭᱮᱱᱴ ᱯᱷᱚᱨᱮᱥᱴ, ᱢᱟᱱᱮ ᱢᱮᱱᱮᱡᱢᱮᱱᱴ ᱠᱚᱢᱤᱴᱤ᱾ ᱚᱱᱟ ᱠᱚᱫᱚ ᱯᱩᱨᱟᱹ ᱮᱲᱮ ᱠᱟᱛᱷᱟ ᱠᱟᱱᱟ᱾ ᱡᱟᱦᱟᱸᱭ ᱯᱷᱚᱨᱮᱥᱴ ᱚᱯᱷᱤᱥᱟᱨ, ᱵᱤᱴ ᱚᱯᱷᱤᱥᱟᱨ ᱥᱮ DFO ᱛᱟᱠᱚ ᱡᱩᱫᱤ ᱦᱤᱡᱩᱜᱼᱟ, ᱟᱯᱮ ᱠᱩᱠᱞᱤ ᱫᱚᱦᱚᱭ ᱯᱮ ᱥᱮ ᱱᱤᱭᱟᱹ, আচ্ছা, আপনি যে ফরেস্ট প্রোটেকশন কমিটির কথা বলছেন, ল দেখান না, আইন দেখান না, আমরা 2006 বনাধিকার আইন দেখাতে পারবো। আপনি এই যে ফরেস্ট প্রোটেকশন কমিটির কথা বলছেন, 60-40, কোন আইনে আছে? ᱠᱳᱱᱳ ᱟᱭᱤᱱ ᱵᱟᱝ ᱠᱟᱱᱟ᱾ 2002 ᱥᱟᱞ ᱨᱮ ᱢᱤᱫᱴᱮᱱ ᱥᱟᱨᱠᱩᱞᱟᱨ ᱠᱚ ᱡᱟᱹᱨᱤ ᱞᱮᱫᱟ᱾ ᱩᱱᱠᱩ ᱠᱚ ᱧᱮᱞ ᱮᱫᱟ ᱡᱮ ᱵᱤᱨ ᱱᱩᱠᱩ ᱟᱹᱰᱤ ᱠᱚ ᱠᱟᱹᱢᱤᱭᱮᱫᱟ ᱠᱚ, ᱵᱤᱨ ᱠᱚ ᱵᱟᱧᱪᱟᱣ ᱮᱫᱟ, ᱟᱨ ᱟᱞᱮ ᱫᱚᱞᱮ ᱢᱟᱜ ᱮᱫᱟ, ᱟᱹᱠᱷᱨᱤᱧ ᱮᱫᱟᱞᱮ, ᱟᱨ 40% ᱪᱟᱯᱟᱫ ᱟᱠᱚ ᱯᱮ᱾ ᱢᱮᱱᱠᱷᱟᱱ ᱚᱱᱟ ᱵᱤᱨ ᱮᱞᱟᱠᱟ ᱨᱮ ᱟᱨᱮ ᱡᱟᱦᱟᱸ ᱛᱤᱱᱟᱹᱜ ᱢᱟᱱᱮ ᱫᱟᱨᱮ ᱱᱟᱹᱲᱤ, ᱨᱟᱱ ᱢᱩᱨᱜᱟᱹᱱ, ᱚᱸᱰᱮ ᱡᱟᱦᱟᱸ ᱡᱷᱚᱨᱱᱟ, ᱚᱸᱰᱮ ᱡᱟᱦᱟᱸ ᱯᱩᱠᱷᱨᱤ, ᱚᱱᱟᱨᱮ ᱡᱟᱦᱟᱸ ᱢᱟᱱᱮ ᱜᱚᱰᱟ, ᱚᱱᱟᱨᱮ ᱡᱟᱦᱟᱸ ᱵᱷᱤᱴᱟᱹ, ᱡᱟᱦᱟᱸ ᱪᱟᱥᱵᱟᱫ ᱮᱞᱟᱠᱟ, ᱡᱚᱛᱚ ᱟᱵᱚᱣᱟᱜ ᱠᱟᱱᱟ᱾ ᱱᱚᱣᱟ ᱱᱤᱭᱚᱢᱮ ᱢᱮᱱᱫᱟ FRA, ᱱᱚᱣᱟ ᱯᱟᱲᱦᱟᱣ ᱨᱮᱱᱟᱜ ᱞᱟᱹᱠᱛᱤ ᱢᱮᱱᱟᱜᱼᱟ᱾ ᱟᱨ ᱱᱚᱣᱟ ᱜᱨᱟᱢ ᱥᱚᱵᱷᱟ ᱮᱛᱚ ᱫᱟᱲᱮ ᱠᱚ ᱮᱢ ᱠᱟᱫ ᱠᱚᱣᱟ, ᱵᱤᱨᱟᱴ ᱫᱟᱲᱮ᱾ ᱱᱚᱣᱟ ᱫᱟᱨᱟᱭ ᱛᱮ ᱠᱤᱱᱛᱩ ᱦᱟᱯᱮᱱ ᱫᱤᱱ ᱨᱮ ᱟᱵᱚᱣᱟᱜ ᱡᱟᱦᱟᱸ ᱠᱟᱱᱟ ᱚᱛ ᱦᱟᱥᱟ, ᱵᱤᱨ ᱵᱩᱨᱩ, ᱫᱟᱜ ᱫᱷᱟᱨᱟ, ᱫᱟᱜ ᱱᱟᱹᱲᱤ, ᱥᱟᱱᱟᱢ ᱵᱚᱱ ᱵᱟᱧᱪᱟᱣ ᱫᱚᱦᱚ ᱫᱟᱲᱮᱭᱟᱜᱼᱟ᱾ ᱟᱵᱚᱣᱟᱜ ᱫᱷᱚᱨᱚᱢ ᱦᱚᱸ ᱠᱤᱱᱛᱩ ᱮᱠᱵᱟᱨᱮ ᱱᱤᱨᱟᱹᱭ ᱛᱟᱦᱮᱱᱟ, ᱮᱠᱫᱚᱢ ᱥᱚᱨᱮᱥ ᱜᱮ ᱛᱟᱦᱮᱱᱟ᱾ ᱚᱱᱟ ᱥᱟᱶ ᱥᱟᱶᱛᱮ ᱟᱨ ᱢᱤᱫᱴᱮᱱ ᱫᱩᱠ ᱨᱮᱱᱟᱜ ᱠᱟᱛᱷᱟ ᱞᱟᱹᱭ ᱠᱟᱛᱮᱧ ᱢᱩᱪᱟᱹᱫᱟ᱾ ᱱᱚᱣᱟ ᱯᱷᱚᱨᱮᱥᱴ ᱨᱟᱭᱤᱴ ᱮᱠᱴ, ᱵᱩᱡᱽ ᱠᱟᱜ ᱯᱮ, 2006 ᱨᱮ ᱱᱤᱛ ᱦᱟᱹᱵᱤᱡ ᱛᱮ ᱟᱹᱣᱨᱤ ᱤᱢᱯᱞᱤᱢᱮᱱᱴᱮᱥᱚᱱ ᱦᱩᱭ ᱞᱮᱱᱟ᱾ ᱱᱚᱣᱟ ᱠᱚ ᱧᱮᱞ ᱞᱟᱹᱜᱤᱫ ᱟᱸᱜᱤᱵᱷᱟᱨ ᱫᱚ ᱚᱠᱚᱭᱟᱜ ᱢᱮᱱᱟᱜᱼᱟ? ᱥᱴᱮᱴ ᱞᱮᱵᱮᱞ ᱨᱮ ᱢᱮᱱᱟᱭᱟ ᱩᱯᱚᱡᱟᱛᱤ ᱠᱚᱞᱭᱟᱱ ᱢᱚᱱᱛᱨᱚᱠ, ᱡᱟᱦᱟᱸ ᱨᱮᱱ ᱢᱚᱱᱛᱨᱤ ᱟᱵᱚᱨᱮᱱ ᱠᱟᱱᱟ ᱠᱚ᱾ ᱡᱮᱞᱟ ᱥᱛᱚᱨ ᱨᱮ, ᱡᱮᱞᱟ ᱥᱛᱚᱨ, ᱞᱟᱹᱴᱩ ᱥᱛᱚᱨ, ᱚᱱᱟ ᱠᱷᱚᱱ ᱪᱮᱛᱟᱱ ᱵᱟᱹᱱᱩᱜᱼᱟ᱾ ᱡᱮᱞᱟ ᱥᱛᱚᱨ ᱨᱮ ᱢᱮᱱᱟᱭᱟ DM, DFO, revenue officer, ᱟᱨ ᱢᱮᱱᱟᱜ ᱠᱚᱣᱟ ᱯᱮ ᱦᱚᱲ ᱨᱤᱯᱨᱮᱡᱮᱱᱴᱮᱴᱤᱵᱷ, ᱯᱮᱭᱟ ᱜᱮ ᱟᱹᱫᱤᱵᱟᱹᱥᱤ᱾ ᱵᱞᱚᱠ ᱥᱛᱚᱨ, ᱡᱟᱦᱟᱸ ᱫᱚ ᱢᱚᱦᱚᱠᱩᱢᱟ ᱥᱛᱚᱨ, ᱚᱱᱟ ᱫᱚ 2 ᱱᱚᱢᱵᱚᱨ, ᱢᱚᱦᱚᱠᱩᱢᱟ SDO ᱞᱮᱵᱮᱞ, ᱥᱟᱵ ᱰᱤᱵᱷᱤᱡᱚᱱ ᱞᱮᱵᱮᱞ, ᱚᱸᱰᱮ ᱢᱮᱱᱟᱭᱟ ᱚᱠᱚᱭ? ᱚᱸᱰᱮ ᱢᱮᱱᱟᱭᱟ, ᱢᱟᱱᱮ, ᱡᱟᱦᱟᱸ ᱫᱚ ᱰᱤᱵᱷᱤᱡᱚᱱ ᱨᱮᱱ, ᱥᱟᱵ ᱰᱤᱵᱷᱤᱡᱚᱱ ᱨᱮᱱ ᱯᱷᱚᱨᱮᱥᱴ ᱚᱯᱷᱤᱥᱟᱨ, ᱵᱤᱴ ᱚᱯᱷᱤᱥᱟᱨ ᱠᱚ ᱢᱮᱱᱟᱜ ᱠᱚᱣᱟ, ᱟᱨ SDO ᱢᱮᱱᱟᱭᱟ, ᱟᱨ ᱚᱠᱚᱭ ᱢᱮᱱᱟᱭᱟ? ᱯᱮ ᱦᱚᱲ ᱢᱮᱱᱟᱜ ᱠᱚᱣᱟ᱾ ᱚᱠᱚᱭ? ᱟᱵᱚᱨᱮᱱ ᱥᱟᱱᱛᱟᱲ᱾ ᱟᱹᱰᱤ ᱫᱩᱠ ᱨᱮᱱᱟᱜ ᱠᱟᱛᱷᱟ, ᱯᱩᱨᱩᱞᱤᱭᱟᱹ ᱨᱮ ᱡᱚᱠᱷᱚᱱ ᱠᱷᱳᱡᱽ ᱠᱷᱚᱵᱚᱨ ᱦᱟᱛᱟᱣ ᱦᱩᱭᱩᱜ ᱠᱟᱱᱟ, ᱡᱟᱦᱟᱸᱭ ᱯᱮᱭᱟ ᱦᱚᱲ ᱠᱟᱛᱮ ᱥᱟᱱᱛᱟᱲ ᱢᱮᱱᱟᱜ ᱠᱚᱣᱟ SDO ᱴᱷᱮᱱ, ᱢᱟᱱᱮ SDO ᱞᱮᱵᱮᱞ ᱨᱮ, ᱢᱚᱦᱚᱠᱩᱢᱟ ᱞᱮᱵᱮᱞ ᱨᱮ, ᱩᱱᱠᱩ ᱵᱟᱲᱟᱭ ᱜᱮ ᱵᱟᱝ ᱠᱚ ᱵᱟᱲᱟᱭᱟ᱾ ᱮᱛᱚ ᱞᱮᱞᱦᱟᱣ ᱠᱚ ᱟᱵᱚᱨᱮᱱ ᱠᱤᱪᱷᱩᱜᱟᱱ ᱥᱟᱱᱛᱟᱲ, ᱩᱱᱠᱩ ᱚᱸᱰᱮ ᱯᱳᱥᱴ ᱨᱮ ᱢᱮᱱᱟᱜ ᱠᱚᱣᱟ, ᱩᱱᱠᱩᱣᱟᱜ ᱫᱟᱭᱤᱛᱛᱚ ᱠᱟᱱᱟ ᱱᱚᱣᱟ ᱮᱞᱟᱠᱟ ᱨᱮ ᱜᱨᱟᱢ ᱥᱚᱵᱷᱟ ᱛᱮᱭᱟᱨ ᱢᱮ, ᱩᱱᱠᱩᱣᱟᱜ ᱚᱛ ᱦᱟᱥᱟ ᱵᱟᱧᱪᱟᱣ ᱢᱮ, 4 ᱦᱮᱠᱴᱚᱨ ᱦᱟᱹᱵᱤᱡ ᱟᱢ ᱫᱚ ᱦᱟᱥᱟ ᱮᱢᱟ ᱠᱚᱢ, ᱠᱚᱢᱩᱱᱤᱴᱤ ᱯᱷᱚᱨᱮᱥᱴ ᱨᱟᱭᱤᱴ ᱵᱟᱧᱪᱟᱣ ᱢᱮ᱾ ᱩᱱᱠᱩ ᱯᱮ ᱦᱚᱲ ᱠᱟᱛᱮ ᱞᱮᱞᱦᱟ ᱥᱟᱱᱛᱟᱲ ᱯᱨᱚᱛᱤᱴᱤ ᱢᱚᱦᱚᱠᱩᱢᱟ ᱨᱮ ᱢᱮᱱᱟᱜ ᱠᱚᱣᱟ, ᱡᱟᱦᱟᱸᱭ ᱫᱚ ᱯᱷᱚᱨᱮᱥᱴ ᱨᱟᱭᱤᱴ ᱮᱠᱴ ᱠᱟᱨᱡᱚᱠᱚᱨ ᱞᱟᱹᱜᱤᱫ ᱩᱱᱠᱩ ᱚᱱᱠᱟᱱ ᱦᱚᱲ ᱠᱟᱱᱟ ᱠᱚ᱾ ᱡᱮᱞᱟ ᱥᱛᱚᱨ ᱨᱮ ᱢᱮᱱᱟᱜ ᱠᱚᱣᱟ ᱯᱮ ᱦᱚᱲ ᱠᱟᱛᱮ ᱥᱟᱱᱛᱟᱲ, ᱡᱟᱦᱟᱸᱭᱟᱜ ᱟᱺᱜᱤᱵᱷᱟᱨ ᱫᱚ ᱪᱮᱫ ᱠᱟᱱᱟ? ᱡᱮᱞᱟ ᱨᱮ ᱯᱷᱚᱨᱮᱥᱴ ᱨᱟᱭᱤᱴ ᱮᱠᱴ ᱴᱷᱤᱠ ᱴᱷᱟᱠ ᱠᱟᱹᱢᱤ ᱠᱟᱱᱟ ᱥᱮ ᱵᱟᱝ, ᱟᱹᱭᱫᱟᱹᱨ ᱠᱚ ᱧᱟᱢ ᱮᱫᱟ ᱥᱮ ᱵᱟᱝ? ᱯᱮᱭᱟ ᱥᱟᱱᱛᱟᱲ, ᱞᱮᱞᱦᱟ ᱥᱟᱱᱛᱟᱲ, ᱫᱤᱠᱩᱣᱟᱜ ᱡᱟᱸᱜᱟ ᱠᱚ ᱪᱟᱴᱚᱜ ᱵᱟᱲᱟᱭᱟ, ᱯᱨᱚᱛᱤᱴᱤ ᱡᱮᱞᱟ ᱨᱮ ᱢᱮᱱᱟᱜ ᱠᱚᱣᱟ ᱯᱮᱭᱟ ᱠᱟᱛᱮ᱾ ᱯᱮᱭᱟ ᱮᱢᱮᱞᱮ ᱢᱮᱱᱟᱜ ᱠᱚᱣᱟ ᱨᱟᱡᱽᱡᱚ ᱥᱛᱚᱨ ᱨᱮ, ᱥᱟᱱᱛᱟᱲ ᱮᱢᱮᱞᱮ ᱯᱮᱭᱟ᱾ ᱡᱟᱦᱟᱸᱭᱟᱜ ᱟᱺᱜᱤᱵᱷᱟᱨ ᱦᱩᱭᱩᱜ ᱠᱟᱱᱟ ᱪᱮᱫ? ᱩᱱᱠᱩ ᱠᱚ ᱧᱮᱞᱟ ᱱᱚᱣᱟ ᱯᱚᱪᱷᱤᱢ ᱵᱟᱝᱞᱟ ᱨᱮ ᱯᱷᱚᱨᱮᱥᱴ ᱨᱟᱭᱤᱴ ᱞᱟᱹᱜᱩ ᱮᱱᱟ ᱥᱮ ᱵᱟᱹᱱᱩᱜᱼᱟ᱾ ᱩᱱᱠᱩ ᱫᱤᱠᱩᱣᱟᱜ ᱡᱟᱸᱜᱟ ᱠᱚ ᱪᱟᱴᱚᱜ ᱵᱟᱲᱟᱭᱮᱫᱟ, ᱯᱮᱭᱟ ᱮᱢᱮᱞᱮ ᱚᱠᱚᱭ ᱠᱟᱱᱟ ᱠᱚ ᱵᱟᱹᱧ ᱞᱟᱹᱭᱟ, ᱥᱟᱱᱛᱟᱲ ᱠᱟᱱᱟ ᱠᱚ᱾ ᱛᱟᱦᱞᱮ ᱱᱩᱠᱩ ᱡᱩᱫᱤ ᱮᱠᱴᱩ ᱠᱚ ᱢᱮᱫ ᱞᱩᱛᱩᱨᱟᱜ ᱠᱮᱭᱟ, ᱛᱟᱦᱞᱮ ᱟᱵᱚ ᱛᱮᱦᱮᱧ ᱯᱷᱚᱨᱮᱥᱴ ᱨᱟᱭᱤᱴ ᱮᱠᱴ ᱜᱚᱴᱟ ᱱᱚᱣᱟ ᱵᱤᱨ ᱵᱩᱨᱩ ᱴᱚᱴᱷᱟ ᱨᱮ ᱦᱩᱭ ᱠᱚᱜᱼᱟ᱾ ᱟᱨ ᱱᱚᱰᱮ ᱫᱚᱠᱟᱱ ᱯᱟᱴ, ᱦᱟᱴ ᱵᱟᱡᱟᱨ, ᱚᱛ ᱦᱟᱥᱟ, ᱵᱤᱨ ᱵᱩᱨᱩ, ᱫᱟᱜ ᱱᱟᱹᱲᱤ ᱠᱚ ᱮᱦᱚᱵ ᱠᱟᱛᱮ ᱥᱟᱱᱟᱢᱟᱜ ᱟᱹᱭᱫᱟᱹᱨ ᱵᱚᱱ ᱧᱟᱢ ᱠᱮᱭᱟ ᱟᱵᱚ ᱠᱷᱮᱨᱣᱟᱞ ᱦᱚᱯᱚᱱ ᱠᱚ᱾ ᱛᱚ ᱮᱱᱛᱮ ᱠᱷᱟᱱ ᱫᱤᱥᱟᱹ ᱫᱚᱦᱚ ᱠᱟᱜ ᱢᱟᱵᱚᱱ, ᱟᱵᱚᱣᱟᱜ ᱥᱟᱹᱨᱤ ᱫᱷᱚᱨᱚᱢ ᱨᱮᱱᱟᱜ ᱮᱠᱟᱞ ᱜᱮ ᱞᱟᱹᱠᱛᱤ ᱢᱮᱱᱟᱜᱼᱟ᱾ ᱟᱨ ᱥᱟᱹᱨᱤ ᱫᱷᱚᱨᱚᱢ ᱡᱚᱛᱷᱟᱛ ᱠᱟᱭᱛᱮ ᱟᱵᱚ ᱵᱚᱱ ᱢᱟᱱᱟᱣ ᱵᱟᱛᱟᱣ ᱫᱟᱲᱮᱭᱟᱜ ᱢᱟ, ᱪᱟᱨᱪᱟᱣ ᱫᱟᱲᱮᱭᱟᱜ ᱢᱟᱵᱚᱱ, ᱵᱚᱸᱜᱟ ᱵᱩᱨᱩ ᱫᱟᱲᱮᱭᱟᱜ ᱢᱟᱵᱚᱱ, ᱚᱱᱟ ᱞᱟᱹᱜᱤᱫ ᱵᱤᱨ ᱵᱩᱨᱩ ᱚᱛ ᱦᱟᱥᱟ ᱨᱮᱱᱟᱜ ᱟᱹᱭᱫᱟᱹᱨ ᱦᱚᱸ ᱟᱵᱚ ᱠᱤᱱᱛᱩ ᱠᱮᱴᱮᱡ ᱥᱟᱺᱦᱤᱡ ᱠᱤᱱᱛᱩ ᱱᱚᱣᱟ ᱨᱩᱠᱷᱤᱭᱟᱹ ᱦᱩᱭᱩᱜ ᱛᱟᱵᱚᱱᱟ᱾ ᱡᱟᱦᱟᱸ ᱛᱤᱥ ᱡᱩᱫᱤ ᱥᱮᱢᱤᱱᱟᱨ ᱦᱩᱭᱩᱜᱼᱟ, ᱮᱠᱟᱞ ᱜᱮᱞᱮ ᱦᱤᱡᱩᱜᱼᱟ ᱚᱸᱰᱮ, ᱢᱟᱱᱮ ᱟᱡᱚᱫᱤᱭᱟᱹ ᱵᱩᱨᱩ ᱠᱷᱚᱱ ᱚᱸᱰᱮ, ᱢᱟᱱᱮ ᱯᱷᱚᱨᱮᱥᱴ ᱨᱟᱭᱤᱴ ᱮᱠᱴ ᱞᱮᱠᱟᱛᱮ ᱪᱮᱫ ᱞᱮᱠᱟᱛᱮ ᱜᱨᱟᱢ ᱥᱚᱵᱷᱟ ᱵᱮᱱᱟᱜᱼᱟ, ᱛᱤᱱᱟᱹᱜ ᱫᱟᱲᱮ, ᱟᱨᱚ ᱡᱟᱹᱥᱛᱤ ᱥᱚᱢᱚᱭ ᱚᱠᱛᱚ ᱠᱟᱛᱮ ᱵᱚᱱ ᱜᱟᱞᱢᱟᱨᱟᱣᱟ᱾ ᱢᱩᱪᱟᱹᱫ ᱨᱮ ᱥᱩᱫᱷᱩ ᱱᱮᱦᱚᱨ ᱛᱟᱦᱮᱸᱭᱮᱱᱟ ᱭᱩ ᱛᱟᱠᱚ ᱴᱷᱮᱱ, ᱟᱯᱩᱧ ᱛᱟᱠᱚ ᱴᱷᱮᱱ, ᱱᱚᱣᱟ ᱫᱷᱚᱨᱚᱢ ᱵᱚᱱ ᱪᱟᱨᱪᱟᱭ ᱢᱟ, ᱱᱚᱣᱟ ᱫᱷᱚᱨᱚᱢ ᱵᱚᱱ ᱯᱟᱞᱟᱣ ᱢᱟ, ᱱᱚᱣᱟ ᱫᱷᱚᱨᱚᱢ ᱨᱮᱜᱮ ᱵᱚᱱ ᱦᱟᱨᱟ ᱵᱩᱨᱩᱜ ᱠᱟᱱᱟ᱾ ᱦᱟᱯᱮᱱ ᱫᱤᱱ ᱟᱵᱚᱨᱮᱱ ᱯᱚᱯᱚᱝᱲᱟ ᱠᱚ ᱱᱚᱣᱟ ᱫᱷᱚᱨᱚᱢ ᱨᱮᱜᱮ ᱠᱚ ᱵᱟᱧᱪᱟᱜᱼᱟ᱾ ᱥᱟᱶᱛᱮ ᱵᱤᱨ ᱵᱩᱨᱩ ᱫᱟᱜ ᱱᱟᱹᱲᱤ ᱱᱤᱭᱟᱹ ᱠᱚ ᱵᱟᱧᱪᱟᱣ ᱞᱟᱹᱜᱤᱫ ᱵᱚᱱ ᱨᱤᱠᱟᱹᱭ ᱢᱟ᱾ ᱟᱨ ᱡᱩᱣᱟᱹᱱ ᱵᱟᱹᱵᱩ ᱢᱟᱹᱭ ᱛᱟᱠᱚ ᱢᱩᱪᱟᱹᱫ ᱨᱮ ᱟᱯᱮ ᱴᱷᱮᱱ ᱱᱮᱦᱚᱨ, ᱟᱯᱮ ᱯᱟᱲᱦᱟᱜ ᱯᱮ ᱥᱟᱝᱵᱤᱫᱷᱟᱱᱤᱠ ᱨᱟᱭᱤᱴ ᱤᱫᱤ ᱠᱟᱛᱮᱫ, ᱯᱷᱤᱯᱛᱷ ᱥᱤᱰᱩᱞ ᱤᱫᱤ ᱠᱟᱛᱮᱫ, ᱟᱨ ᱯᱷᱚᱨᱮᱥᱴ ᱨᱟᱭᱤᱴ ᱮᱠᱴ ᱤᱫᱤ ᱠᱟᱛᱮᱫ, ᱟᱨ ᱯᱷᱮᱥᱵᱩᱠ ᱨᱮᱯᱮ ᱫᱚᱢᱮ ᱯᱮ ᱜᱷᱟᱱᱴᱟᱭᱟ, ᱚᱱᱟᱨᱮ ᱚᱞ ᱛᱟᱵᱚᱱ ᱯᱮᱥᱮ ᱟᱵᱚ ᱟᱹᱭᱫᱟᱹᱨ ᱨᱮᱱᱟᱜ ᱠᱟᱛᱷᱟ᱾ ᱛᱚᱵᱮ ᱛᱚ ᱟᱵᱚᱨᱮᱱ ᱥᱟᱱᱟᱢ ᱦᱚᱲ ᱠᱚ ᱪᱮᱸᱜᱷᱟᱜᱼᱟ, ᱡᱩᱢᱤᱫᱚᱜᱼᱟ ᱵᱚᱱ, ᱟᱨ ᱵᱚᱱ ᱟᱹᱫᱟᱹᱭ ᱫᱟᱲᱮᱭᱟᱜᱼᱟ ᱟᱵᱚᱣᱟᱜ ᱫᱷᱚᱨᱚᱢ ᱠᱳᱰ, ᱨᱩᱠᱷᱤᱭᱟᱹ ᱫᱟᱲᱮᱭᱟᱜᱼᱟ ᱵᱚᱱ ᱟᱵᱚᱣᱟᱜ ᱵᱤᱨ ᱵᱩᱨᱩ ᱫᱟᱨᱮ ᱱᱟᱹᱲᱤ, ᱚᱛ ᱦᱟᱥᱟ, ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱟᱨ ᱢᱤᱫ ᱫᱷᱟᱣ ᱫᱮ ᱡᱚᱦᱟᱨ᱾ ᱯᱨᱚᱯᱷᱮᱥᱚᱨ ᱥᱚᱥᱤᱠᱟᱱᱛᱚ ᱵᱟᱹᱵᱩ ᱛᱟᱹᱠᱤᱱ ᱥᱟᱝᱵᱤᱫᱷᱟᱱᱤᱠ ᱡᱟᱦᱟᱸ ᱚᱫᱷᱤᱠᱟᱨ ᱟᱵᱚᱣᱟᱜ ᱟᱹᱫᱤᱵᱟᱹᱥᱤ ᱠᱚᱣᱟᱜ ᱵᱟ ᱦᱚᱠ ᱦᱤᱛ ᱨᱮ ᱟᱵᱚᱣᱟᱜ ᱡᱟᱦᱟᱸ ᱟᱹᱭᱫᱟᱹᱨ, ᱟᱹᱠᱤᱱᱟᱜ ᱫᱟᱢᱟᱱ ᱫᱟᱢᱟᱱ ᱠᱟᱛᱷᱟ ᱠᱤᱱ ᱞᱟᱹᱭ ᱯᱟᱥᱱᱟᱣ ᱵᱚᱱᱟ᱾ ᱱᱚᱣᱟ ᱫᱟᱢᱟᱱ ᱫᱟᱢᱟᱱ ᱠᱟᱛᱷᱟ ᱦᱮᱞᱳ᱾ ᱡᱟᱦᱟᱸᱭ ᱠᱚ ᱵᱟᱠᱚ ᱦᱮᱡ ᱟᱠᱟᱱ ᱛᱟᱵᱚᱱᱟ, ᱱᱚᱣᱟ ᱠᱟᱛᱷᱟ ᱟᱵᱚ ᱵᱚᱱ ᱩᱪᱟᱹᱲ ᱟᱠᱚᱣᱟ ᱚᱲᱟᱜ ᱨᱮ ᱥᱮᱱ ᱠᱟᱛᱮᱫ, ᱟᱨ ᱱᱚᱣᱟ ᱠᱚ ᱠᱟᱛᱷᱟ ᱟᱵᱚ ᱵᱚᱱ ᱨᱮᱵᱮᱫ ᱫᱚᱦᱚᱭᱟ᱾ ᱟᱹᱠᱤᱱᱟᱜ ᱫᱟᱢᱟᱱ ᱫᱟᱢᱟᱱ ᱢᱩᱞᱞᱚᱵᱟᱱ ᱠᱟᱛᱷᱟ ᱞᱟᱹᱭ ᱯᱟᱥᱱᱟᱣ ᱠᱷᱟᱹᱛᱤᱨ ᱯᱨᱚᱯᱷᱮᱥᱚᱨ ᱜᱚᱢᱠᱮ ᱛᱟᱹᱠᱤᱱ ᱥᱟᱭ ᱥᱟᱭ ᱥᱟᱨᱦᱟᱣ ᱞᱤᱧ ᱪᱟᱞ ᱟᱹᱠᱤᱱ ᱠᱟᱱᱟ᱾ ᱱᱤᱛᱚᱜ ᱟᱵᱚ ᱵᱚᱱ ᱟᱛᱟᱝ ᱫᱟᱨᱟᱢᱮᱭᱟ᱾